ᱛᱮᱞᱮᱝᱜᱟᱱᱟ ᱯᱚᱱᱚᱛ ᱦᱟᱭᱫᱨᱟᱵᱟᱫᱽ ᱦᱚᱱᱚᱛ ᱨᱮᱱ ᱢᱤᱫ ᱦᱚᱲ 10 ᱵᱷᱩᱨᱤ ᱥᱳᱱᱟ ᱟᱫ ᱠᱟᱛᱮ ᱮ ᱧᱟᱢ ᱨᱩᱣᱟᱹᱲ ᱠᱮᱫᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱵᱟᱨ ᱦᱚᱲ ᱡᱩᱨᱤᱯᱟᱹᱨᱤ ᱫᱟᱬᱟᱱ ᱠᱤᱱ ᱪᱟᱞᱟᱣ ᱠᱟᱱ ᱛᱟᱦᱮᱱᱟ᱾ ᱩᱱ ᱚᱠᱛᱚ ᱥᱳᱱᱟ ᱨᱮᱭᱟᱜ ᱟᱹᱰᱤ ᱜᱟᱱ ᱡᱤᱱᱤᱥ ᱠᱤᱱ ᱟᱫ ᱞᱮᱫᱟ ᱟᱨ ᱱᱤᱛ ᱚᱱᱟ ᱨᱩᱣᱟᱹᱲ ᱧᱟᱢ ᱛᱟᱭᱱᱚᱢ ᱩᱱᱠᱤᱱ ᱠᱤᱱ ᱠᱩᱥᱤ ᱠᱤᱱ ᱟᱴᱠᱟᱨ ᱟᱠᱟᱫᱟ᱾ ᱱᱤᱭᱟᱹ ᱫᱷᱟᱹᱨᱛᱤ ᱯᱩᱨᱤ ᱨᱮ ᱱᱤᱛ ᱨᱮᱦᱚᱸ ᱢᱤᱫ ᱵᱟᱨ ᱫᱚ ᱥᱟᱹᱨᱤ ᱠᱟᱛᱷᱟ ᱨᱚᱲ ᱥᱮ ᱵᱷᱮᱜᱟᱨ ᱦᱚᱲᱟᱜ ᱡᱤᱱᱤᱥ ᱠᱚ ᱧᱟᱢ ᱞᱮᱠᱷᱟᱱ ᱮᱢ ᱨᱩᱣᱟᱹᱲ, ᱱᱚᱜᱼᱚᱭ ᱱᱚᱝᱠᱟᱱ ᱪᱚᱞ ᱠᱚᱫᱚ ᱱᱤᱛ ᱦᱚᱸ ᱢᱮᱱᱟᱜ ᱟᱠᱟᱫ ᱜᱮᱭᱟ᱾ ᱚᱱᱠᱟᱱ ᱦᱚᱲ ᱠᱚ ᱞᱟᱹᱜᱤᱫ ᱛᱮᱜᱮ ᱞᱟᱹᱭ ᱜᱟᱱᱚᱜᱼᱟ, ᱱᱤᱛ ᱦᱚᱸ ᱫᱷᱚᱨᱚᱢ ᱴᱤᱠᱟᱹᱣ ᱢᱮᱱᱟᱜᱼᱟ ᱟᱨ ᱫᱷᱟᱹᱨᱛᱤ ᱨᱮ ᱢᱟᱱᱣᱟ ᱦᱚᱸ ᱢᱮᱱᱟᱜ ᱟᱠᱟᱫ ᱠᱚᱣᱟ᱾ ᱱᱚᱝᱠᱟᱱᱟᱜ ᱠᱟᱛᱷᱟ ᱜᱮ ᱵᱟᱰᱟᱭ ᱧᱟᱢ ᱮᱱᱟ ᱛᱮᱞᱮᱝᱜᱟᱱᱟ ᱯᱚᱱᱚᱛ ᱦᱟᱭᱫᱨᱟᱵᱟᱫᱽ ᱦᱚᱱᱚᱛ ᱨᱮᱱ ᱢᱤᱫ ᱦᱚᱲ 10 ᱵᱷᱩᱨᱤ ᱥᱚᱱᱟ ᱮ ᱟᱫ ᱞᱮᱫᱟ᱾ ᱚᱱᱟ ᱨᱮᱫᱚ ᱥᱚᱱᱟ ᱰᱷᱤᱢᱟᱹ ᱫᱚ ᱵᱟᱝᱟ, ᱚᱱᱟ ᱫᱚ ᱛᱟᱦᱮᱸ ᱠᱟᱱᱟ ᱞᱩᱛᱩᱨ ᱨᱮᱭᱟᱜ ᱯᱟᱜᱽᱨᱟ, ᱢᱟᱞᱟ, ᱛᱤ ᱨᱮᱭᱟᱜ ᱪᱩᱲᱤ, ᱱᱚᱝᱠᱟ ᱜᱮ ᱟᱹᱰᱤ ᱞᱮᱠᱟᱱᱟᱜ ᱡᱤᱱᱤᱥ ᱠᱚ᱾ ᱚᱠᱚᱭᱟᱜ ᱚᱱᱟ ᱡᱤᱱᱤᱥ ᱠᱚ ᱠᱟᱱ, ᱩᱱᱤ ᱫᱚ ᱦᱚᱲᱢᱚ ᱨᱮ ᱵᱟᱝ ᱞᱟᱫᱮ ᱠᱟᱛᱮᱫ ᱵᱮᱜᱽ ᱨᱮ ᱵᱷᱚᱨᱟᱣ ᱠᱟᱛᱮᱫ ᱩᱱᱤ ᱫᱚᱭ ᱤᱫᱤᱭᱮᱫ ᱠᱟᱱ ᱛᱟᱦᱮᱸᱫ᱾ ᱩᱱ ᱚᱠᱛᱚ ᱪᱮᱫ ᱞᱮᱠᱟᱛᱮ ᱵᱟᱝ ᱩᱱᱤᱭᱟᱜ ᱵᱮᱜᱽ ᱫᱚ ᱧᱩᱨᱦᱟᱹ ᱞᱮᱱ ᱛᱟᱭᱟ, ᱢᱮᱱᱠᱷᱟᱱ ᱚᱱᱟ ᱵᱮᱜᱽ ᱫᱚ ᱢᱩᱨᱟᱫᱟᱵᱟᱫᱽ ᱨᱮᱱ ᱢᱤᱫ ᱦᱚᱲᱮ ᱧᱟᱢ ᱞᱮᱜᱼᱟ᱾ मेरे को ये जो गोल्ड है, 3:30 के टाइम, 3:30 के टाइम पे पिलर नंबर 55 के पास मिला। एक बैग था, बैग को मैं रनिंग में देखा और उसको उठाया। फिर उसमें देखा मैं गोल्ड था और फिर मैं उसमें से मेरे को इनके कांटेक्ट नंबर मिला। कांटेक्ट नंबर मिलने के बाद इनको कॉल किया, फिर इनको हैंड ओवर करा मैं गोल्ड ये। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱵᱮᱜᱽ ᱮ ᱧᱟᱢ ᱠᱮᱫ ᱠᱷᱟᱱ ᱚᱱᱟ ᱨᱟᱲᱟ ᱠᱟᱛᱮ ᱮ ᱧᱮᱞ ᱠᱮᱜᱼᱟ ᱡᱮ ᱚᱱᱟ ᱨᱮ ᱥᱚᱱᱟ ᱢᱮᱱᱟᱜ ᱟᱠᱟᱫᱟ ᱟᱨ ᱠᱚᱱᱴᱟᱠᱴ ᱱᱟᱢᱵᱟᱨ ᱢᱮᱱᱟᱜ ᱟᱠᱟᱫᱟ᱾ ᱩᱱᱤ ᱦᱚᱲ ᱫᱚ ᱚᱱᱟ ᱠᱚᱱᱴᱟᱠᱴ ᱱᱟᱢᱵᱟᱨ ᱛᱮᱭ ᱯᱷᱳᱱ ᱠᱮᱜᱼᱟ ᱟᱨ ᱥᱟᱱᱟᱢᱟᱜ ᱠᱟᱛᱷᱟ ᱚᱠᱚᱭᱟᱜ ᱵᱮᱜᱽ ᱠᱟᱱ ᱩᱱᱠᱤᱱᱮ ᱞᱟᱹᱭᱟᱫ ᱠᱤᱱᱟ᱾ ᱟᱫᱚ ᱡᱚᱛᱚ ᱦᱚᱲ ᱜᱮ ᱦᱟᱭᱫᱨᱟᱵᱟᱫᱽ ᱨᱮᱭᱟᱜ ᱯᱩᱞᱤᱥ ᱥᱴᱮᱥᱚᱱ ᱨᱮᱠᱚ ᱪᱟᱞᱟᱣᱱᱟ ᱟᱨ ᱚᱸᱰᱮ ᱜᱮᱠᱚ ᱮᱯᱮᱢ ᱪᱟᱯᱟᱞ ᱮᱱᱟ᱾ ᱥᱚᱱᱟ ᱠᱤᱱ ᱟᱫ ᱞᱮᱫ ᱩᱱᱠᱤᱱ ᱦᱚᱲ ᱚᱱᱟ ᱠᱤᱱ ᱧᱟᱢ ᱨᱩᱣᱟᱹᱲ ᱠᱮᱫ ᱛᱮ ᱟᱹᱰᱤ ᱨᱟᱹᱥᱠᱟᱹ ᱠᱤᱱ ᱟᱴᱠᱟᱨ ᱠᱮᱜᱼᱟ᱾ 3:30 बजे मिर्ज़ा बोल के और उनके बेगम के साथ, उनके मिसेस के साथ गाड़ी पे जा रहे थे, आशा नगर से मेहदीपट्टनम जा रहे थे। उन लोग क्या करे, जाते जाते गोल्ड है सब बैग उनके हस्बैंड को सामने दिया गाड़ी पर रखने के लिए। उन लोग सामने गाड़ी पे लगे। उन लोग जब तक रेतीपुरी पहुँचे, जहाँ जाने के बाद वहाँ सिग्नल गिरने के बाद देख लिए तो बैग मिसिंग है। फिर उन्होंने पीएस में आए। पीएस में आने के बाद कंप्लेंट करे उन्होंने, ऐसा ऐसा हमारा बैग गुम गया बोले थे। हमारे क्राइम इंस्पेक्टर साहब भास्कर रेड्डी और उनका स्टाफ फ्रेश होके पूरे सीसी कैमरा वो चेक कर रहे। इतने में वो बैग मिला, सो एक बच्चे को मिला, सैयद जाकिर बोल के, रेजिडेंस ऑफ मुरादनगर में उनको मिला। उन्होंने उसमें स्लिप था उनका, फर्नीचर खरीदे स्लिप। उसके वजह से उन्होंने वो नंबर पे कॉल करे कि ये बैग मेरे को मिला, आप ले जा सकते बोल के उन्हें बोले। कल शाम में उन्हें बैग उन्हें वापस ला के दिए। ᱚᱱᱟ ᱯᱩᱞᱤᱥ ᱥᱴᱮᱥᱚᱱ ᱨᱮᱱ ᱯᱩᱞᱤᱥ ᱚᱯᱷᱤᱥᱟᱨ ᱱᱚᱝᱠᱟᱱ ᱠᱟᱹᱢᱤ ᱦᱚᱨᱟᱭ ᱧᱮᱞ ᱠᱮᱫ ᱛᱮ ᱩᱱᱤ ᱦᱚᱸ ᱟᱹᱰᱤ ᱨᱟᱹᱥᱠᱟᱹᱭ ᱟᱴᱠᱟᱨ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾